ᱜᱚᱢᱠᱮ ᱠᱚ, ᱤᱧ ᱞᱟᱦᱟ ᱵᱷᱤᱰᱤᱭᱳ ᱨᱤᱧ ᱢᱮᱱ ᱞᱮᱫ ᱜᱮᱭᱟ ᱡᱮ ᱵᱤᱨᱵᱟᱦᱟ ᱦᱟᱸᱥᱫᱟ ᱛᱨᱤᱯᱩᱨᱟ ᱨᱮᱭᱟᱜ ᱟᱜᱚᱨᱛᱚᱞᱟ ᱨᱮ ᱪᱟᱞᱟᱣ ᱟᱠᱟᱱᱟ ᱟᱨ ᱮᱭᱟᱨᱯᱳᱨᱴ ᱨᱮᱭ ᱫᱩᱲᱩᱵ ᱟᱠᱟᱱᱟ ᱢᱚᱦᱩᱣᱟ ᱢᱚᱦᱤᱛᱨᱟ ᱦᱚᱸ, ᱟᱨ ᱩᱱᱠᱩ ᱯᱮ ᱧᱮᱞᱮᱫ ᱠᱚᱣᱟ ᱱᱚᱜᱼᱚᱭ᱾ ᱩᱱᱠᱩ ᱱᱤᱛᱚᱜ ᱯᱩᱞᱤᱥ ᱠᱚ ᱮᱥᱮᱫ ᱟᱠᱟᱫ ᱠᱚᱣᱟ᱾ ᱚᱱᱟ ᱮᱭᱟᱨᱯᱳᱨᱴ ᱠᱷᱚᱱ ᱚᱱᱟ ᱟᱠᱚ ᱡᱮ ᱠᱚ ᱪᱟᱞᱟᱜᱼᱟ ᱴᱤᱮᱢᱥᱤ ᱟᱜ ᱡᱟᱦᱟᱸ ᱰᱤᱥᱴᱨᱤᱠᱴ ᱨᱮᱭᱟᱜ ᱴᱤᱮᱢᱥᱤ ᱚᱯᱷᱤᱥ ᱠᱚ ᱨᱟᱹᱯᱩᱫ ᱟᱠᱟᱫ, ᱵᱤᱡᱮᱯᱤ ᱨᱮᱱ ᱦᱚᱲ ᱠᱚ, ᱜᱩᱱᱰᱟᱹ ᱠᱚᱠᱚ ᱢᱮᱱᱮᱫ ᱠᱟᱱᱟ, ᱱᱚᱝᱠᱟ ᱟᱠᱚ ᱠᱚ ᱢᱮᱱᱮᱫ ᱠᱟᱱᱟ, ᱟᱠᱚ ᱚᱱᱟ ᱧᱮᱧᱮᱞ ᱠᱚ ᱪᱟᱞᱟᱜᱼᱟ, ᱵᱟᱠᱚ ᱪᱟᱞᱟᱣ ᱦᱚᱪᱚ ᱟᱠᱚ ᱠᱟᱱᱟ᱾ ᱢᱚᱬᱮ ᱜᱚᱴᱮᱡ ᱜᱟᱹᱰᱤ ᱛᱟᱦᱮᱸ ᱠᱟᱱ ᱛᱟᱠᱚᱣᱟ, ᱢᱚᱬᱮ ᱜᱚᱴᱮᱡ ᱜᱟᱹᱰᱤ ᱠᱚ ᱵᱚᱱᱫᱚ ᱠᱟᱜ ᱛᱟᱠᱚᱣᱟ, ᱢᱮᱛᱟ ᱠᱚ ᱠᱟᱱᱟ ᱠᱚ ᱢᱤᱫᱴᱮᱡ ᱜᱟᱹᱰᱤ ᱛᱮᱜᱮ ᱪᱟᱞᱟᱜ ᱯᱮ᱾ ᱟᱫᱚ ᱚᱱᱠᱟ ᱛᱮᱜᱮ ᱱᱩᱠᱩ ᱮᱭᱟᱨᱯᱳᱨᱴ ᱨᱮᱜᱮ ᱫᱷᱚᱨᱱᱟ ᱠᱚ ᱫᱩᱲᱩᱵ ᱠᱟᱱᱟ ᱟᱠᱚᱣᱟᱜ ᱢᱮᱱ ᱨᱮᱫᱚ, ᱢᱮᱱᱠᱷᱟᱱ ᱜᱚᱴᱟ ᱴᱟᱺᱰᱤ ᱟᱠᱚ ᱠᱚ ᱮᱥᱮᱫ ᱟᱠᱟᱫ ᱠᱚᱣᱟ ᱮᱠᱷᱮᱱ ᱯᱩᱞᱤᱥ ᱟᱨ ᱯᱷᱳᱨᱥ ᱛᱮ᱾ ᱟᱵᱚᱨᱮᱱ ᱵᱤᱨᱵᱟᱦᱟ ᱦᱟᱸᱥᱫᱟ ᱦᱚᱸᱭ ᱢᱮᱱᱮᱫ ᱠᱟᱱᱟ ᱡᱮ ᱟᱯᱮ ᱪᱟᱞᱟᱜ ᱯᱮ, ᱟᱯᱮ ᱱᱚᱣᱟ ᱛᱨᱤᱯᱩᱨᱟ ᱨᱮᱱ ᱯᱩᱞᱤᱥ ᱟᱨ ᱦᱚᱲ ᱪᱟᱞᱟᱜ ᱯᱮ ᱯᱚᱪᱷᱤᱢ ᱵᱟᱝᱜᱟᱞ ᱨᱮ, ᱡᱮ ᱦᱤᱱᱫᱩ ᱢᱩᱥᱚᱞᱢᱟᱱ ᱟᱨ ᱥᱟᱱᱟᱢ ᱡᱟᱹᱛᱤ ᱤᱫᱤ ᱠᱟᱛᱮ ᱢᱚᱢᱚᱛᱟ ᱛᱤᱱᱟᱹᱜ ᱢᱚᱡᱽ ᱮ ᱠᱟᱹᱢᱤ ᱠᱟᱱᱟ, ᱚᱱᱟ ᱥᱚᱝᱥᱠᱨᱤᱛᱤ ᱫᱚ ᱢᱚᱢᱚᱛᱟ ᱴᱷᱮᱱ ᱠᱷᱚᱱ ᱪᱮᱫ ᱯᱮ᱾ ᱱᱚᱝᱠᱟᱭ ᱢᱮᱱᱮᱫ ᱠᱟᱱᱟ᱾ ᱢᱚᱦᱩᱣᱟ ᱢᱚᱦᱤᱛᱨᱟ ᱦᱚᱸ ᱱᱚᱣᱟ ᱜᱮᱭ ᱢᱮᱱᱮᱫ ᱠᱟᱱᱟ ᱡᱮ ᱛᱨᱤᱯᱩᱨᱟ ᱨᱮᱱ ᱦᱚᱲ ᱠᱚ ᱞᱟᱹᱜᱤᱫ ᱫᱚ ᱟᱹᱰᱤ ᱞᱟᱡᱟᱯᱟᱲᱟ ᱠᱟᱛᱷᱟ ᱠᱟᱱᱟ ᱡᱮ ᱟᱞᱮ ᱵᱟᱠᱚ ᱪᱟᱞᱟᱣ ᱦᱚᱪᱚ ᱞᱮ ᱠᱟᱱᱟ᱾ ᱟᱞᱮᱭᱟᱜ ᱢᱤᱫᱴᱮᱱ ᱚᱯᱷᱤᱥ ᱨᱟᱹᱯᱩᱫ ᱟᱠᱟᱱᱟ, ᱚᱱᱟ ᱚᱯᱷᱤᱥ ᱧᱮᱧᱮᱞ ᱞᱮ ᱪᱟᱞᱟᱜᱼᱟ, ᱚᱱᱟ ᱵᱟᱠᱚ ᱥᱮᱱ ᱦᱚᱪᱚ ᱞᱮ ᱠᱟᱱᱟ᱾ ᱟᱞᱮᱭᱟᱜ ᱜᱟᱹᱰᱤ ᱨᱮᱦᱚᱸ ᱟᱞᱮᱛᱮ ᱵᱟᱠᱚ ᱪᱟᱞᱟᱣ ᱦᱚᱪᱚ ᱞᱮ ᱠᱟᱱᱟ᱾ ᱱᱚᱣᱟ ᱫᱚ ᱢᱟᱱᱮ ᱯᱨᱚᱥᱟᱥᱚᱱᱟᱜ ᱦᱚᱸ ᱟᱹᱰᱤ ᱞᱟᱹᱴᱩ ᱯᱷᱮᱞᱟᱨ ᱠᱟᱱᱟ, ᱢᱚᱦᱩᱣᱟ ᱢᱚᱦᱤᱛᱨᱟᱭ ᱢᱮᱱᱮᱫ ᱠᱟᱱᱟ᱾ ᱟᱨ ᱱᱩᱠᱩ ᱟᱜᱚᱨᱛᱚᱞᱟ ᱨᱮᱭᱟᱜ ᱮᱭᱟᱨᱯᱳᱨᱴ ᱨᱮᱜᱮ ᱠᱚ ᱫᱩᱲᱩᱵ ᱟᱠᱟᱱᱟ, ᱟᱠᱚᱣᱟᱜ ᱢᱮᱱ ᱨᱮᱫᱚ ᱠᱚ ᱫᱷᱚᱨᱱᱟᱭᱮᱫ ᱠᱟᱱᱟ, ᱢᱮᱱᱠᱷᱟᱱ ᱯᱩᱞᱤᱥᱟᱜ ᱢᱮᱱ ᱨᱮᱫᱚ ᱥᱮ ᱯᱩᱞᱤᱥ ᱫᱚᱠᱚ ᱧᱮᱞᱚᱜ ᱠᱟᱱᱟ ᱟᱠᱚ ᱪᱟᱨᱚᱯᱟ ᱜᱮᱠᱚ ᱮᱥᱮᱫ ᱟᱠᱟᱫ ᱠᱚᱣᱟ᱾ ᱮᱱᱠᱷᱟᱱ ᱫᱮᱞᱟ, ᱱᱚᱣᱟ ᱫᱚ ᱦᱚᱞᱟᱱᱟᱜ ᱵᱷᱤᱰᱤᱭᱳ ᱠᱟᱱᱟ, ᱡᱟᱦᱟᱸ ᱯᱮ ᱧᱮᱞ ᱠᱮᱫᱟ᱾ ᱮᱱᱠᱷᱟᱱ ᱢᱟ ᱫᱤᱥᱚᱢ ᱠᱷᱚᱵᱚᱨ ᱧᱮᱧᱮᱞ ᱛᱮᱜᱮ ᱯᱮ ᱛᱟᱦᱮᱱᱟ ᱟᱨ ᱰᱷᱮᱨ ᱠᱷᱚᱱ ᱰᱷᱮᱨ ᱯᱮ ᱥᱮᱭᱟᱨᱟ, ᱱᱟᱣᱟ ᱜᱮ ᱠᱷᱟᱱ ᱯᱮ ᱥᱟᱵᱥᱠᱨᱟᱭᱤᱵ ᱛᱟᱵᱚᱱᱟ᱾ গাড়ি পাওয়া যায় না, আমরা নিজেরা টাকা দিয়ে গাড়ি চাইছি, সেটাও পাচ্ছি না। এরপরে বিজেপির নেতারা পশ্চিমবঙ্গে গিয়ে বড় বড় ভাষণ দেয়। এর থেকে লজ্জার কথা আর হতে পারে না। পশ্চিমবঙ্গে আসুন, মমতা বন্দ্যোপাধ্যায়ের কাছ থেকে শিখে নিন কিভাবে সব ধর্মের মানুষ, সব বর্ণের মানুষ, সব পলিটিক্যাল মানুষকে কিভাবে আপ্যায়ন করতে হয়। পশ্চিমবঙ্গে এসে দেখে যান।